ᱟᱨ ᱱᱚᱣᱟ ᱥᱟᱶᱛᱟ ᱡᱟᱱᱟᱢᱮᱱ ᱥᱟᱶ ᱥᱟᱶᱛᱮ ᱱᱚᱣᱟ ᱨᱮᱱ ᱯᱟᱹᱦᱤᱞ ᱵᱟᱹᱭᱥᱤ ᱢᱩᱠᱷᱤᱭᱟᱹ ᱞᱮᱠᱟᱛᱮ ᱥᱮ ᱢᱩᱞ ᱢᱟᱹᱡᱷᱤ ᱞᱮᱠᱟᱛᱮ ᱟᱹᱰᱤ ᱢᱟᱱᱚᱛᱟᱱ ᱠᱷᱤᱥᱴᱚᱯᱟ ᱴᱩᱰᱩ ᱵᱟᱪᱷᱟᱣ ᱦᱚᱪᱚᱭᱮᱱᱟ᱾ ᱟᱨ ᱚᱱᱟ ᱨᱮᱱ ᱦᱮᱞᱳ, ᱡᱚᱛᱚ ᱠᱚ ᱥᱮᱛᱟᱜ ᱡᱚᱦᱟᱨ᱾ ᱱᱤᱭᱟᱹ ᱚᱠᱛᱮ ᱨᱮ ᱥᱮᱛᱟᱜ ᱥᱮᱛᱟᱜ ᱨᱮ ᱤᱧᱟᱹᱜ ᱱᱚᱣᱟ ᱥᱟᱱᱛᱟᱲᱤ, ᱤᱧᱟᱹᱜ ᱱᱚᱣᱟ ᱵᱞᱚᱜᱽ ᱪᱮᱱᱮᱞ ᱨᱮ ᱡᱚᱛᱚ ᱠᱚᱧ ᱟᱛᱟᱝ ᱫᱟᱨᱟᱢᱮᱫ ᱵᱚᱱ ᱠᱟᱱᱟ᱾ ᱛᱚ ᱴᱷᱤᱠ ᱜᱮᱭᱟ, ᱟᱥᱚᱜ ᱟᱹᱧ ᱵᱮᱥ ᱜᱮ ᱢᱮᱱᱟᱜ ᱯᱮᱭᱟ᱾ ᱛᱚ ᱴᱷᱤᱠ ᱜᱮᱭᱟ, ᱛᱮᱦᱮᱧ ᱫᱚ ᱢᱤᱫᱴᱮᱱ ᱱᱟᱣᱟ ᱵᱞᱚᱜᱽ ᱥᱟᱶᱛᱮᱧ ᱦᱮᱡ ᱥᱮᱴᱮᱨ ᱟᱠᱟᱱᱟ᱾ ᱟᱨ ᱛᱮᱦᱮᱧᱟᱜ ᱵᱞᱚᱜᱽ ᱫᱚ ᱟᱹᱰᱤ ᱫᱷᱟᱢᱟᱠᱟᱫᱟᱨ ᱜᱮ ᱦᱩᱭᱩᱜᱼᱟ᱾ ᱛᱮᱦᱮᱧ ᱫᱚ ᱠᱟᱱᱟ 26 ᱢᱟᱨᱪ, ᱢᱮᱛᱟᱜ ᱢᱮ ᱚᱞ ᱥᱟᱱᱛᱟᱲ ᱥᱴᱩᱰᱮᱱᱴ ᱤᱭᱩᱱᱤᱭᱚᱱ ᱨᱮᱭᱟᱜ ᱡᱟᱱᱟᱢ ᱢᱟᱦᱟ, ᱢᱮᱛᱟᱜ ᱢᱮ 18 ᱫᱷᱟᱣᱟᱜ ᱡᱟᱱᱟᱢ ᱢᱟᱦᱟ᱾ ᱟᱨ ᱚᱱᱟ ᱢᱟᱱᱟᱣ ᱞᱟᱹᱜᱤᱫ ᱜᱮ ᱱᱤᱛᱚᱜ ᱫᱚ ᱤᱧ ᱥᱟᱯᱲᱟᱣ ᱟᱠᱟᱱᱟ, ᱟᱫᱚᱧ ᱪᱟᱞᱟᱜ ᱞᱟᱹᱜᱤᱫ᱾ ᱛᱚ ᱴᱷᱤᱠ ᱜᱮᱭᱟ, ᱟᱨ ᱫᱮᱞᱟ ᱠᱚᱱᱴᱤᱱᱤᱭᱩ ᱜᱮ ᱛᱟᱦᱮᱱ ᱛᱟᱵᱚᱱ ᱯᱮ, ᱧᱮᱞ ᱛᱟᱺᱜᱤ ᱤᱫᱤ ᱛᱟᱵᱚᱱ ᱯᱮ, ᱮᱱᱛᱮ ᱟᱹᱰᱤ ᱫᱷᱟᱢᱟᱠᱟᱫᱟᱨ ᱦᱩᱭᱩᱜ ᱞᱟᱹᱜᱤᱫ᱾ ᱛᱚ ᱚᱸᱰᱮ ᱪᱟᱞᱟᱜ ᱤᱭᱟᱹᱛᱮ ᱱᱚᱣᱟ ᱠᱚ ᱥᱚᱸᱜᱮ ᱛᱚᱨᱟᱭ ᱡᱟᱹᱨᱩᱲ ᱠᱟᱱᱟ, ᱯᱟᱹᱧᱪᱤ ᱫᱟᱹᱲᱦᱤᱭᱟᱜ ᱠᱟᱱ ᱛᱤᱧᱟᱹ᱾ ᱟᱨ ᱱᱚᱣᱟ ᱠᱚ ᱤᱫᱤ ᱛᱚᱨᱟᱭ ᱡᱟᱹᱨᱩᱲᱟ, ᱠᱟᱨᱚᱱ ᱯᱟᱹᱧᱪᱤ ᱰᱮᱸᱜᱟ ᱡᱟᱹᱨᱩᱲᱟ᱾ ᱱᱤᱛᱚᱜ ᱢᱟ ᱵᱟᱭᱤᱠ ᱛᱮ ᱪᱟᱞᱟᱜ ᱤᱭᱟᱹᱛᱮ ᱯᱟᱹᱧᱪᱤ ᱫᱚ ᱵᱟᱹᱧ ᱰᱮᱸᱜᱟᱭᱮᱫᱟ, ᱦᱟᱱᱛᱮ ᱨᱮ ᱰᱮᱸᱜᱟᱭᱟ᱾ ᱟᱨ ᱰᱮᱸᱜᱟ ᱠᱟᱛᱮ ᱦᱚᱸᱧ ᱧᱮᱞ ᱦᱚᱪᱚ ᱵᱚᱱᱟ ᱪᱮᱫ ᱞᱮᱠᱟᱧ ᱧᱮᱞᱚᱜ ᱠᱟᱱᱟ ᱢᱮᱱᱛᱮ᱾ ᱛᱚ ᱜᱟᱭᱥ, ᱚᱲᱟᱜ ᱠᱷᱚᱱ ᱫᱚ ᱩᱰᱩᱠ ᱦᱩᱭᱱᱟ᱾ ᱟᱨ ᱱᱚᱛᱮ ᱨᱮ ᱥᱚᱸᱜᱮ ᱛᱟᱺᱜᱤ ᱟᱠᱟᱫ ᱠᱚᱣᱟ᱾ ᱱᱚᱰᱮ ᱞᱤᱧ ᱦᱮᱡ ᱡᱟᱣᱨᱟ ᱠᱟᱱᱟ ᱵᱟᱨ ᱦᱚᱲ᱾ ᱩᱱᱠᱩ ᱞᱤᱧ ᱛᱟᱺᱜᱤ ᱟᱠᱟᱫ ᱠᱚᱣᱟ, ᱩᱱᱠᱩ ᱵᱟᱠᱚ ᱥᱮᱴᱮᱨ ᱠᱟᱱᱟ᱾ ᱦᱟᱸᱰᱮ ᱜᱨᱩᱯ ᱥᱮᱫ ᱢᱮᱱᱟᱜ ᱠᱚᱣᱟ, ᱩᱱᱠᱩ ᱚᱲᱟᱜ ᱠᱷᱚᱱ ᱠᱚ ᱩᱰᱩᱠ ᱠᱟᱱᱟ᱾ ᱟᱹᱞᱤᱧ ᱥᱮᱫ ᱨᱮ ᱱᱤᱛᱚᱜ ᱢᱮᱱᱟᱜ ᱦᱟᱛᱟᱲ ᱞᱤᱧᱟ᱾ ᱛᱚ ᱴᱷᱤᱠ ᱜᱮᱭᱟ, ᱢᱚᱰᱷᱟᱣ ᱠᱟᱱᱟᱞᱮ, ᱢᱟᱱᱮ ᱟᱹᱰᱤ ᱩᱥᱟᱹᱨᱟ ᱜᱮ ᱦᱟᱸᱜ ᱞᱮ ᱛᱤᱭᱳᱜᱟ᱾ ᱛᱚ ᱚᱸᱰᱮ ᱡᱚᱛᱚᱧ ᱧᱮᱞ ᱦᱚᱪᱚ ᱵᱚᱱᱟ, ᱛᱚ ᱠᱚᱱᱴᱤᱱᱤᱭᱩ ᱜᱮ ᱛᱟᱦᱮᱱ ᱯᱮ᱾ ᱥᱳ ᱜᱟᱭᱥ, ᱯᱷᱟᱭᱱᱟᱞᱤ ᱥᱮᱴᱮᱨ ᱫᱚ ᱦᱩᱭ ᱠᱟᱱᱟ ᱮᱱᱟᱱ᱾ ᱛᱚ ᱱᱤᱛᱚᱜ ᱛᱷᱚᱲᱟ ᱜᱟᱱ ᱵᱟᱦᱨᱮ ᱥᱮᱫ ᱦᱮᱡ ᱦᱩᱭ ᱞᱮᱱᱟ᱾ ᱛᱚ ᱯᱨᱳᱜᱨᱟᱢ ᱫᱚ ᱯᱨᱟᱭ ᱡᱷᱟᱹᱞᱤ ᱯᱷᱤᱲ ᱠᱚᱫᱚ, ᱪᱮᱫ ᱠᱚᱫᱚ ᱡᱚᱛᱚ ᱜᱮ ᱥᱟᱹᱛ ᱟᱠᱟᱱᱟ᱾ ᱛᱚ ᱴᱷᱤᱠ ᱜᱮᱭᱟ, ᱱᱤᱛᱚᱜ ᱦᱟᱸᱜ ᱟᱥᱚᱞ ᱯᱨᱳᱜᱨᱟᱢ ᱥᱮᱫ ᱜᱮ ᱢᱮᱱᱟᱜᱼᱟ᱾ ᱛᱚ ᱚᱸᱰᱮ ᱪᱟᱞᱟᱜ ᱠᱟᱱᱟᱞᱮ ᱟᱨᱤᱧ ᱧᱮᱞ ᱦᱚᱪᱚ ᱵᱚᱱᱟ᱾ ᱛᱚ ᱠᱚᱱᱴᱤᱱᱤᱭᱩ ᱜᱮ ᱛᱟᱦᱮᱱ ᱛᱟᱵᱚᱱ ᱯᱮ, ᱠᱟᱨᱚᱱ ᱟᱭᱢᱟ ᱦᱚᱲ ᱠᱚ ᱦᱮᱡ ᱟᱠᱟᱱᱟ, ᱟᱭᱢᱟ ᱢᱟᱱᱚᱛᱟᱱ ᱯᱮᱲᱟ ᱠᱚ ᱢᱮᱱᱟᱜ ᱠᱚᱣᱟ, ᱡᱚᱛᱚ ᱠᱚ ᱛᱮᱞᱤᱧ ᱧᱟᱯᱟᱢ ᱦᱚᱪᱚ ᱵᱚᱱᱟ᱾ ᱛᱚ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱥᱳ ᱱᱚᱣᱟ ᱫᱚ ᱵᱷᱤᱛᱨᱤ ᱨᱮᱭᱟᱜ ᱢᱚᱦᱚᱞ ᱠᱟᱱᱟ᱾ ᱪᱮᱫ? ᱥᱳ ᱯᱷᱟᱭᱱᱟᱞᱤ ᱜᱟᱭᱥ, ᱵᱷᱤᱛᱨᱤ ᱥᱮᱫ ᱞᱮ ᱦᱮᱡ ᱟᱠᱟᱱᱟ᱾ ᱥᱳ ᱜᱟᱭᱥ, ᱯᱷᱟᱭᱱᱟᱞᱤ ᱱᱚᱸᱰᱮ ᱞᱮ ᱵᱚᱞᱚ ᱟᱠᱟᱱᱟ᱾ ᱱᱚᱣᱟ ᱫᱚ ᱦᱚᱞ ᱠᱟᱱᱟ᱾ ᱟᱫᱚ ᱵᱟᱨᱦᱮ ᱨᱮ ᱦᱚᱲ ᱫᱚ ᱢᱮᱱᱟᱜ ᱠᱚᱣᱟ, ᱟᱫᱚ ᱚᱱᱠᱟ ᱞᱮ ᱫᱩᱲᱩᱵ ᱦᱟᱛᱟᱲ ᱠᱟᱱᱟ, ᱩᱱᱠᱩ ᱠᱚᱲᱟ ᱠᱚ ᱛᱟᱞᱮ᱾ ᱠᱩᱲᱤ ᱠᱩᱥᱤ ᱦᱩᱭᱱᱟ᱾ ᱛᱚ ᱴᱷᱤᱠ ᱜᱮᱭᱟ, ᱴᱷᱤᱠ ᱜᱮᱭᱟ, ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱯᱨᱳᱜᱨᱟᱢ ᱫᱚ ᱦᱩᱭᱩᱜ ᱞᱟᱹᱜᱤᱫᱚᱜ ᱠᱟᱱᱟ, ᱢᱟᱱᱮ ᱵᱟᱨᱦᱮ ᱠᱚᱨᱮ ᱦᱚᱲ ᱢᱮᱱᱟᱜ ᱠᱚᱣᱟ, ᱟᱫᱚ ᱟᱹᱣᱨᱤ ᱠᱚ ᱦᱤᱡᱩᱜᱼᱟ᱾ ᱩᱱᱠᱩ ᱵᱚᱱ ᱧᱮᱞ ᱠᱚ ᱨᱟᱹᱯᱩᱫᱚᱜ ᱠᱟᱱᱟ᱾ ᱟᱨ ᱞᱟᱦᱟ ᱥᱮᱫ ᱦᱚᱸᱧ ᱧᱮᱞ, ᱛᱚ ᱱᱚᱣᱟ ᱫᱚ ᱞᱟᱦᱟ ᱥᱮᱫ ᱠᱟᱱᱟ, ᱚᱸᱰᱮ ᱯᱮᱲᱟ ᱠᱚ ᱫᱩᱲᱩᱵ ᱞᱟᱹᱜᱤᱫ ᱠᱟᱱᱟ᱾ ᱥᱳ ᱜᱟᱭᱥ, ᱱᱩᱭ ᱵᱚᱱ ᱧᱮᱞ ᱫᱟᱲᱮᱭᱟᱜ ᱠᱟᱱ, ᱱᱩᱭ ᱫᱚ ᱛᱮᱦᱮᱧ ᱢᱟᱱᱚᱛᱟᱱᱤᱡ ᱯᱮᱲᱟ ᱠᱟᱱᱟᱭ᱾ ᱟᱫᱚ ᱱᱩᱭ ᱵᱚᱱ ᱧᱮᱞ ᱫᱟᱲᱮᱭᱟᱭᱟ, ᱵᱚᱰᱳᱞᱮᱱᱰ ᱤᱭᱩᱱᱤᱵᱷᱟᱨᱥᱤᱴᱤ ᱨᱮᱱ VC᱾ ᱟᱫᱚ ᱱᱩᱭᱟᱜ ᱱᱚᱣᱟ ᱫᱚ ᱟᱛᱟᱝ ᱫᱟᱨᱟᱢ ᱦᱩᱭᱩᱜ ᱠᱟᱱᱟ, ᱚᱱᱠᱟ ᱮᱱᱮᱡ ᱟᱱᱛᱮ ᱟᱛᱟᱝ ᱫᱟᱨᱟᱢ ᱫᱮ ᱠᱟᱱᱟ᱾ ᱟᱹᱰᱤ ᱢᱟᱱᱚᱛᱟᱱ ᱮᱰᱵᱷᱟᱭᱡᱟᱨ ᱦᱟᱵᱮᱞ ᱢᱟᱦᱟᱥᱚᱭ, ᱦᱟᱵᱮᱞ ᱢᱟᱦᱟᱥᱚᱭ ᱦᱚᱸ ᱞᱟᱦᱟ ᱥᱮᱫ ᱦᱤᱡᱩᱜ ᱞᱟᱹᱜᱤᱫ ᱤᱧ ᱱᱮᱦᱚᱨᱟᱭ ᱠᱟᱱᱟ᱾ 2005 ᱨᱮᱭᱟᱜ 26 ᱢᱟᱨᱪ ᱛᱟᱹᱨᱤᱠᱷ ᱡᱟᱱᱟᱢ ᱮᱱᱟ᱾ ᱟᱨ ᱱᱚᱣᱟ ᱥᱟᱶᱛᱟ ᱡᱟᱱᱟᱢᱮᱱ ᱥᱟᱶ ᱥᱟᱶᱛᱮ ᱱᱚᱣᱟ ᱨᱮᱱ ᱯᱟᱹᱦᱤᱞ ᱵᱟᱹᱭᱥᱤ ᱢᱩᱠᱷᱤᱭᱟᱹ ᱞᱮᱠᱟᱛᱮ ᱥᱮ ᱢᱩᱞ ᱢᱟᱹᱡᱷᱤ ᱞᱮᱠᱟᱛᱮ ᱟᱹᱰᱤ ᱢᱟᱱᱚᱛᱟᱱ ᱠᱷᱤᱥᱴᱚᱯᱟ ᱴᱩᱰᱩ ᱵᱟᱪᱷᱟᱣ ᱦᱚᱪᱚᱭᱮᱱᱟ᱾ ᱟᱨ ᱚᱱᱟ ᱨᱮᱱ ᱥᱟᱶᱛᱟ ᱨᱮᱭᱟᱜ ᱠᱟᱹᱢᱤ ᱠᱟᱹᱥᱱᱤ ᱪᱟᱞᱟᱣ ᱞᱟᱹᱜᱤᱫ ᱛᱮ ᱢᱩᱞ ᱯᱟᱨᱟᱱᱤᱠ ᱞᱮᱠᱟ ᱟᱹᱰᱤ ᱢᱟᱱᱚᱛᱟᱱ ᱩᱛᱯᱚᱞ ᱥᱚᱨᱮᱱ ᱢᱟᱦᱟᱥᱚᱭᱮ ᱵᱟᱪᱷᱟᱣ ᱵᱟᱦᱟᱞ ᱦᱚᱪᱚᱭᱮᱱᱟ᱾ ᱟᱨ ᱱᱩᱭ ᱠᱷᱤᱥᱴᱚᱯᱟ ᱴᱩᱰᱩ ᱢᱟᱦᱟᱥᱚᱭ ᱟᱨ ᱩᱛᱯᱚᱞ ᱥᱚᱨᱮᱱ ᱢᱟᱦᱟᱥᱚᱭᱟᱜ ᱯᱨᱚᱵᱚᱞ ᱢᱚᱱᱳᱵᱷᱟᱵ ᱥᱮᱫ ᱞᱮᱠᱟᱛᱮ ᱢᱤᱫᱴᱮᱱ 31 ᱡᱚᱱᱤᱭᱟ ᱠᱚᱢᱤᱴᱤ ᱨᱮᱱ ᱡᱚᱛᱚ ᱨᱟᱹᱥᱤᱭᱟᱹ ᱠᱟᱹᱢᱤᱭᱟᱹ ᱠᱚ ᱥᱟᱵ ᱥᱟᱢᱴᱟᱣ ᱠᱟᱛᱮ ᱢᱤᱫᱴᱮᱱ ᱱᱟᱣᱟ ᱦᱩᱫᱤᱥ ᱠᱤᱱ ᱮᱢ ᱠᱮᱫᱟ ᱥᱚᱢᱟᱡᱽ ᱨᱮ, ᱢᱤᱫᱴᱮᱱ ᱱᱟᱣᱟ ᱢᱚᱱᱮ ᱡᱚᱝᱟᱜ ᱠᱤᱱ ᱮᱢ ᱠᱮᱫᱟ ᱥᱚᱢᱟᱡᱽ ᱨᱮ, ᱡᱮ ᱥᱟᱹᱨᱤᱜᱮ ᱪᱟᱞᱟᱣᱮᱱ ᱯᱟᱨᱚᱢᱮᱱ ᱫᱤᱱ ᱨᱮ ᱥᱟᱱᱛᱟᱲ ᱥᱚᱢᱟᱡᱽ ᱨᱮ ᱚᱠᱟᱴᱟᱜ ᱫᱚᱥᱟ ᱠᱟᱱ, ᱚᱠᱟᱴᱟᱜ ᱚᱵᱚᱥᱛᱟ ᱠᱟᱱ, ᱚᱱᱟ ᱫᱚᱥᱟ ᱟᱨ ᱚᱵᱚᱥᱛᱷᱟ ᱦᱟᱯᱮᱱ ᱫᱤᱱ ᱨᱮ ᱡᱮᱢᱚᱱ ᱵᱟᱝ ᱦᱩᱭᱩᱜ, ᱚᱱᱟ ᱠᱷᱟᱹᱛᱤᱨ ᱛᱮ ᱟᱵᱚ ᱥᱟᱱᱟᱢ ᱡᱩᱣᱟᱹᱱ ᱠᱚᱲᱟ ᱠᱩᱲᱤ ᱠᱚ ᱩᱰᱩᱠ ᱦᱤᱡᱩᱜ ᱨᱮᱭᱟᱜ ᱡᱟᱹᱨᱩᱲ ᱢᱮᱱᱟᱜᱼᱟ᱾ ᱩᱰᱩᱠ ᱦᱮᱡ ᱠᱟᱛᱮ ᱱᱟᱣᱟ ᱛᱮ ᱦᱟᱨᱟ ᱨᱟᱠᱟᱵᱚᱜ ᱠᱟᱱ ᱡᱩᱣᱟᱹᱱ ᱠᱚᱲᱟ ᱠᱩᱲᱤ ᱠᱚ ᱵᱮᱱᱟᱣ ᱨᱟᱠᱟᱵ ᱠᱚ ᱥᱟᱶ ᱥᱟᱶᱛᱮ ᱟᱵᱚᱨᱮᱱ ᱜᱚᱜᱚ ᱵᱟᱵᱟ ᱠᱚ ᱪᱟᱥ ᱟᱵᱟᱫ ᱥᱮᱫ ᱞᱮᱠᱟᱛᱮ ᱦᱟᱨᱟ ᱨᱟᱠᱟᱵ ᱠᱚ ᱦᱩᱭᱩᱜᱼᱟ᱾ ᱤᱱᱟᱹ ᱮᱥᱠᱟᱨ ᱫᱚ ᱵᱟᱝ, ᱥᱚᱢᱟᱡᱽ ᱵᱮᱵᱚᱥᱛᱷᱟ ᱨᱮ ᱛᱤᱱᱟᱹᱜ ᱢᱟᱹᱡᱷᱤ ᱯᱟᱨᱟᱱᱤᱠ ᱵᱷᱚᱠᱛᱚ ᱞᱟᱥᱮᱨ ᱠᱚ ᱢᱮᱱᱟᱜ ᱠᱚ, ᱥᱟᱱᱛᱟᱞ ᱥᱚᱢᱟᱡᱽ ᱨᱮ ᱛᱤᱱᱟᱹᱜ ᱟᱹᱠᱤᱞᱟᱱ ᱠᱚ ᱢᱮᱱᱟᱜ ᱠᱚ, ᱱᱩᱠᱩ ᱱᱤᱭᱟᱹᱛᱮ ᱡᱮᱢᱚᱱ ᱟᱥᱟᱢ ᱫᱤᱥᱚᱢ ᱨᱮᱱ ᱥᱟᱱᱛᱟᱞ ᱠᱚ ᱞᱟᱹᱜᱤᱫ ᱱᱟᱣᱟ ᱚᱱᱩᱯᱩᱨᱩᱢ ᱥᱮᱫ ᱛᱮ ᱱᱟᱣᱟ ᱦᱟᱯ ᱴᱟᱭᱤᱢ ᱨᱮ ᱠᱟᱱᱟ, ᱵᱟᱨᱦᱮ ᱥᱮᱫ ᱞᱮ ᱦᱮᱡ ᱠᱟᱱᱟ᱾ ᱵᱚᱥ ᱯᱮ ᱧᱮᱞ ᱫᱟᱲᱮᱭᱟᱭᱟ᱾ ᱛᱚ ᱚᱱᱛᱮ ᱛᱷᱚᱲᱟ ᱜᱟᱱ ᱨᱮᱸᱜᱮᱡ ᱠᱟᱱᱟ, ᱟᱫᱚ ᱞᱮ ᱞᱟᱹᱰᱩ ᱠᱚᱞᱮ ᱧᱮᱞ ᱵᱟᱲᱟᱭᱮᱫ ᱠᱟᱱᱟ, ᱪᱮᱫ ᱠᱚ ᱡᱚᱢ ᱜᱟᱱᱚᱜᱼᱟ ᱥᱮ ᱵᱟᱝ ᱜᱟᱱᱚᱜᱼᱟ᱾ ᱛᱚ ᱚᱱᱛᱮ ᱞᱮ ᱦᱮᱡ ᱠᱟᱱᱟ ᱛᱷᱚᱲᱟ ᱜᱟᱱ, ᱛᱚ ᱯᱨᱳᱜᱨᱟᱢ ᱫᱚ ᱪᱟᱞᱟᱜ ᱠᱟᱱ ᱜᱮᱭᱟ᱾ ᱛᱚ ᱴᱷᱤᱠ ᱜᱮᱭᱟ, ᱠᱟᱹᱴᱤᱡ ᱨᱮᱜᱮ ᱛᱟᱦᱮᱱ ᱢᱮ᱾ ᱵᱟᱨᱦᱮ ᱱᱟᱠᱷᱟ ᱢᱤᱱᱟᱹᱧᱟ, ᱛᱚ ᱱᱚᱛᱮ ᱠᱷᱚᱱ ᱵᱚᱱ ᱧᱮᱞ ᱞᱮᱠᱷᱟᱱ ᱚᱱᱟ ᱫᱚ ᱚᱠᱟᱴᱟᱜ ᱚᱰᱤᱴᱳᱨᱤᱭᱟᱢ ᱨᱩᱢ ᱫᱚ ᱚᱱᱟ ᱠᱟᱱᱟ, ᱰᱤᱥᱴᱨᱤᱠᱴ ᱞᱟᱭᱵᱨᱮᱨᱤ᱾ ᱚᱱᱟ ᱫᱚ ᱵᱚᱸᱜᱟᱭᱜᱟᱸᱣ ᱨᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱛᱚ ᱱᱚᱜᱼᱚᱭ ᱱᱚᱛᱮ ᱠᱷᱚᱱ ᱫᱚ, ᱥᱟᱭᱤᱰ ᱠᱷᱚᱱ ᱫᱚ ᱱᱚᱝᱠᱟ ᱧᱮᱞᱚᱜ ᱠᱟᱱᱟ ᱱᱚᱣᱟ ᱨᱮᱭᱟᱜ ᱞᱩᱠᱥ ᱫᱚ, ᱧᱮᱞ ᱫᱟᱲᱮᱭᱟᱜ ᱯᱮ᱾ মই জানো আৰু এই জনগোষ্ঠীক আগুৱাই লৈ যোৱাৰ কাৰণে আমাৰ এই জনগোষ্ঠীৰ নেতৃত্বসকলে তাহানিৰ পৰাই যিসকলে সমাজত নেতৃত্ব দিছিল, নিজৰ নিজৰ সময়ত অকলে কাম কৰি আহিছে। মই অন্তৰৰ পৰাই বহুত মৰম আৰু শ্ৰদ্ধা কৰোঁ। মই এটা সময়ত শিক্ষকতাও কৰিছিলোঁ, প্ৰায় 10 ইয়াৰ্ছ। মোৰ বহুত ছাত্ৰ ছাত্ৰী মোৰ চকুৰ ইয়াত পঢ়ি গৈছে, এতিয়া আহিছে। মই বিচাৰোঁ, যি সময়ত মই এৰি আহিছিলোঁ বা যি সময়ত মই শিক্ষাদান কৰিছিলোঁ, এইসকল ছাত্ৰ ছাত্ৰীয়েও এই জাতিক নেতৃত্ব দিব লাগে, এই সমাজক নেতৃত্ব দিব লাগে আৰু এই জাতিক সদায় আগুৱাই লৈ যাবৰ কাৰণে আৰু এই জাতিৰ মানে সন্মান কেনেকে আগবাঢ়ে বা সন্মানটো কেনেকে এই জাতিয়ে পায়, ইয়াৰ কাৰণে কাম কৰিব বুলি মই আশা কৰিছোঁ। মই বহুত গৌৰৱ অনুভৱ কৰিছোঁ যিদিনা ᱛᱚ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱢᱩᱪᱟᱹᱫ ᱚᱠᱛᱮ ᱨᱮ ᱫᱷᱟᱢᱟᱠᱟ ᱠᱟᱱᱟ, ᱢᱮᱛᱟᱜ ᱢᱮ ᱡᱚᱛᱚᱣᱟᱜ ᱪᱟᱵᱟ ᱠᱟᱛᱮ ᱟᱫᱚ ᱢᱩᱪᱟᱹᱫ ᱨᱮ ᱵᱟᱨ ᱟᱠᱷᱲᱟ ᱜᱟᱱ ᱥᱚᱜᱚᱭ ᱵᱟᱲᱟ ᱠᱮᱫᱟ᱾ ᱚᱱᱠᱟ ᱫᱚ ᱟᱵᱚ ᱡᱟᱹᱛ ᱨᱮᱭᱟᱜ ᱟᱹᱰᱤ ᱡᱟᱹᱨᱩᱲᱟᱜ ᱠᱟᱱ ᱡᱮ ᱚᱱᱟ ᱮᱱᱮᱡ ᱥᱮᱨᱮᱧ ᱫᱚ ᱟᱹᱰᱤ ᱵᱚᱱ ᱠᱩᱥᱤᱭᱟᱜ, ᱚᱱᱟ ᱢᱩᱪᱟᱹᱫ ᱨᱮ ᱨᱮᱸᱜᱮᱡ ᱞᱮᱫ ᱛᱟᱦᱮᱱᱟ, ᱚᱱᱟ ᱤᱭᱟᱹᱛᱮ ᱱᱚᱛᱮ ᱞᱮ ᱦᱮᱡ ᱠᱟᱱᱟ ᱛᱷᱚᱲᱟ ᱜᱟᱱ ᱪᱟ ᱫᱚᱠᱟᱱ ᱥᱮᱫ, ᱚᱱᱟ ᱞᱮ ᱡᱚᱢᱮᱫ ᱠᱟᱱᱟ ᱪᱟᱣᱢᱤᱱ᱾ ᱟᱨ ᱱᱩᱠᱩ ᱥᱚᱸᱜᱮ ᱢᱮᱱᱟᱜ ᱠᱚᱣᱟ᱾ ᱵᱟᱭ ᱪᱤᱠᱟᱹᱜ ᱥᱮ? ᱟᱵᱮᱱ ᱫᱚ ᱵᱟᱹᱧ ᱤᱭᱟᱹᱭᱮᱫ ᱵᱮᱱᱟ, ᱤᱧ ᱤᱭᱟᱹᱜ ᱠᱟᱱᱟ᱾ ᱛᱚ ᱜᱟᱭᱥ, ᱛᱚ ᱡᱚᱢ ᱵᱷᱟᱜᱟᱣ ᱱᱟᱞᱮ, ᱱᱤᱛᱚᱜ ᱫᱚ ᱢᱚᱰᱷᱟᱜ ᱞᱟᱹᱜᱤᱫ ᱞᱮ ᱵᱚᱞᱮ, ᱟᱫᱚ ᱜᱟᱹᱰᱤ ᱦᱤᱡᱩᱜ ᱠᱟᱱᱟ, ᱚᱱᱛᱮ ᱨᱮᱜᱮ ᱞᱮ ᱛᱟᱺᱜᱤ ᱠᱟᱜᱼᱟ, ᱚᱱᱛᱮ ᱨᱮᱜᱮ ᱞᱮ ᱛᱟᱺᱜᱤ ᱠᱚᱣᱟ ᱵᱚᱞᱮ᱾ ᱛᱚ ᱡᱚᱢ ᱵᱷᱟᱜᱟᱣ ᱠᱟᱛᱮ ᱱᱤᱛᱚᱜ ᱫᱚ ᱛᱷᱚᱲᱟ ᱯᱷᱩᱨᱛᱤ ᱧᱚᱜ ᱞᱮ ᱟᱹᱭᱠᱟᱹᱣ ᱮᱫᱟ, ᱟᱨ ᱱᱤᱛᱚᱜ ᱚᱲᱟᱜ ᱛᱮᱞᱮ ᱪᱟᱞᱟᱜᱼᱟ, ᱟᱨᱦᱚᱸ ᱵᱟᱹᱲᱛᱤ ᱨᱟᱹᱥᱠᱟᱹ ᱧᱚᱜ ᱞᱮ ᱟᱹᱭᱠᱟᱹᱣᱮᱫ ᱠᱟᱱᱟ, ᱠᱟᱨᱚᱱ ᱟᱹᱭᱩᱵ ᱦᱚᱸ ᱟᱹᱭᱩᱵᱚᱜ ᱠᱟᱱᱟ᱾ ᱛᱚ ᱴᱷᱤᱠ ᱜᱮᱭᱟ, ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱛᱚ ᱛᱚ ᱩᱱᱠᱩ ᱯᱷᱳᱨᱥ ᱠᱚ ᱦᱤᱡᱩᱜ ᱠᱟᱱ ᱛᱟᱞᱮᱭᱟ, ᱩᱱᱠᱩ ᱫᱚ ᱵᱚᱰᱤᱜᱟᱨᱰ ᱠᱟᱱ ᱛᱟᱞᱮᱭᱟ ᱠᱚ᱾ ᱟᱞᱮ ᱫᱚ ᱛᱟᱞᱟ ᱨᱮ ᱢᱮᱱᱟᱜ ᱞᱮᱭᱟ, ᱟᱨ ᱞᱟᱦᱟ ᱨᱮ ᱟᱨᱚ ᱢᱤᱫᱴᱮᱡ ᱜᱟᱹᱰᱤ ᱢᱮᱱᱟᱜᱼᱟ᱾ ᱯᱷᱚᱨᱪᱩᱱᱟᱨ ᱨᱮ ᱦᱮᱱᱟᱜ ᱞᱮᱭᱟ᱾ ᱟᱞᱮ ᱫᱚ ᱯᱷᱚᱨᱪᱩᱱᱟᱨ ᱨᱮ ᱢᱮᱱᱟᱜ ᱞᱮᱭᱟ, ᱱᱚᱣᱟ ᱫᱚ ᱰᱤᱠᱤ ᱨᱮ ᱢᱮᱱᱟᱜ ᱞᱮᱭᱟ ᱟᱞᱮ ᱫᱚ᱾ ᱛᱚ ᱛᱤᱭᱳᱜ ᱠᱮᱫᱟᱞᱮ ᱛᱤᱭᱳᱜ ᱫᱚ᱾ ᱜᱩᱨᱩ ᱵᱷᱟᱥᱟ ᱨᱮ ᱢᱮᱱᱟᱜ ᱞᱮᱭᱟ, ᱛᱚ ᱩᱱᱠᱤᱱ ᱵᱟᱨᱭᱟ ᱞᱤᱵᱲᱤ ᱞᱤᱵᱲᱟ ᱠᱤᱱ ᱧᱮᱞ ᱠᱤᱱᱟ, ᱚᱠᱟ ᱞᱮᱠᱟ ᱯᱟᱱᱤ ᱯᱩᱨᱤ ᱠᱤᱱ ᱡᱚᱢ ᱫᱟᱲᱮᱭᱟᱜ ᱠᱟᱱᱟ ᱥᱮ ᱟᱯᱮ ᱥᱮᱫ ᱪᱮᱫ ᱯᱮ ᱢᱮᱛᱟᱜᱼᱟ? ᱦᱮᱸ, ᱥᱮᱴᱮᱨ ᱱᱟᱞᱮ᱾ ᱟᱨ ᱥᱮᱴᱮᱨ ᱠᱟᱛᱮ ᱛᱟᱞᱟ ᱰᱟᱦᱟᱨ ᱨᱮ ᱢᱮᱱᱟᱜ ᱞᱤᱧᱟ᱾ ᱱᱚᱣᱟ ᱫᱚ ᱛᱟᱞᱟ ᱰᱟᱦᱟᱨ ᱨᱮ ᱚᱱᱛᱮ ᱠᱟᱞᱵᱷᱟᱨᱴ ᱨᱮᱞᱤᱧ ᱫᱩᱲᱩᱵ ᱠᱟᱱᱟ᱾ ᱵᱟᱵᱟᱭ ᱦᱤᱡᱩᱜ ᱠᱟᱱᱟ ᱜᱟᱹᱰᱤ ᱛᱮ ᱤᱫᱤ ᱞᱤᱧᱟ ᱵᱚᱞᱮ, ᱚᱴᱳ ᱛᱮ ᱢᱟ ᱚᱱᱛᱮ ᱨᱮᱠᱚ ᱯᱷᱮᱰ ᱜᱤᱰᱤ ᱦᱚᱴᱚ ᱠᱟᱜ ᱞᱤᱧᱟ᱾ ᱛᱚ ᱴᱷᱤᱠ ᱜᱮᱭᱟ, ᱛᱚ ᱠᱚᱱᱴᱤᱱᱤᱭᱩ ᱜᱮ ᱛᱟᱦᱮᱱ ᱯᱮ, ᱚᱲᱟᱜ ᱞᱤᱧ ᱛᱤᱭᱳᱜ ᱞᱮᱜᱮ ᱟᱨ ᱟᱨᱦᱚᱸ ᱵᱚᱱ ᱧᱟᱯᱟᱢᱟ ᱦᱟᱸᱜ᱾ ᱱᱤᱛᱚᱜ ᱫᱚ ᱦᱮᱡ ᱮᱱᱟ, ᱱᱚᱜᱼᱚᱭ ᱞᱮ ᱪᱟᱞᱟᱜ ᱠᱟᱱᱟ ᱰᱟᱦᱟᱨ ᱛᱮ, ᱵᱟᱵᱟᱭ ᱦᱮᱡ ᱮᱱᱟ, ᱱᱤᱛᱚᱜ ᱫᱚ ᱢᱚᱰᱷᱟᱣ ᱠᱟᱱᱟᱞᱮ ᱚᱲᱟᱜ ᱛᱮ᱾ ᱟᱫᱚ ᱡᱟᱦᱟᱸᱭ ᱯᱮ ᱥᱳ ᱜᱟᱭᱥ, ᱯᱷᱟᱭᱱᱟᱞᱤ ᱚᱲᱟᱜ ᱤᱧ ᱥᱮᱴᱮᱨ ᱮᱱᱟ ᱱᱤᱛᱚᱜ ᱫᱚ᱾ ᱟᱨ ᱢᱚᱡᱽ ᱜᱮᱞᱮ ᱫᱟᱬᱟ ᱵᱟᱲᱟ ᱠᱮᱫᱟ᱾ ᱛᱚ ᱱᱩᱭ ᱜᱤᱫᱽᱨᱟᱹ ᱦᱚᱯᱚᱱᱮ ᱛᱟᱺᱜᱤ ᱟᱠᱟᱫᱤᱧ ᱛᱟᱦᱮᱱᱟ, "ᱵᱟᱵᱟ, ᱛᱮ ᱨᱚᱲ ᱠᱚ ᱢᱮ᱾" ᱛᱚ ᱱᱩᱭ ᱤᱧ ᱨᱮᱱ ᱫᱩᱞᱟᱹᱲᱤᱭᱟᱹ ᱜᱤᱫᱽᱨᱟᱹ ᱛᱤᱧ, ᱯᱟᱥᱮᱡ ᱯᱮ ᱧᱮᱞ ᱠᱟᱫᱮᱭᱟ ᱟᱭᱢᱟ ᱦᱚᱲ, ᱯᱟᱥᱮᱡ ᱫᱚ ᱵᱟᱹᱧ ᱧᱮᱞ ᱦᱚᱪᱚ ᱟᱠᱟᱫ ᱯᱮ ᱛᱟᱦᱮᱱᱟ ᱤᱭᱟᱹ ᱫᱚ, ᱢᱮᱱᱠᱷᱟᱱ ᱵᱟᱵᱟ ᱦᱟᱛᱮ ᱠᱚᱭᱚᱜ ᱢᱮ, ᱦᱟᱛᱮ, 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 ᱦᱟᱱᱮ, ᱦᱟᱱᱮ ᱧᱮᱞᱚᱜ ᱢᱮ, ᱦᱟᱭ ᱢᱮ, ᱦᱟᱭ ᱢᱮ᱾ ᱛᱚ ᱱᱩᱭ ᱤᱧ ᱨᱮᱱ ᱫᱩᱞᱟᱹᱲᱤᱭᱟᱹ ᱜᱤᱫᱽᱨᱟᱹ ᱠᱟᱱ ᱛᱤᱧᱟᱹᱭ᱾ ᱛᱚ ᱵᱟᱰᱟᱭ ᱜᱮᱭᱟ ᱯᱮ, 5-6 ᱢᱟᱥᱮ, 5 ᱢᱟᱥᱮ ᱠᱩᱞᱟᱹᱣ ᱠᱟᱫᱟ᱾ ᱛᱚ ᱟᱹᱰᱤ ᱪᱷᱟᱴᱯᱟᱴ ᱠᱟᱱ ᱛᱤᱧᱟᱹ, ᱧᱤᱫᱟᱹ ᱦᱚᱸ ᱟᱹᱰᱤ ᱢᱩᱥᱠᱤᱞ᱾ ᱠᱚᱢ ᱥᱮ ᱠᱚᱢ 12ᱴᱟ ᱜᱟᱱᱮ ᱡᱟᱹᱯᱤᱫᱟ᱾ ᱱᱤᱛ ᱠᱷᱚᱱ ᱢᱮᱱᱟᱭᱟ, ᱯᱮ ᱧᱮᱞᱮ ᱠᱟᱱᱟ, ᱱᱤᱛ 12ᱴᱟᱭ ᱡᱟᱹᱯᱤᱫᱟ᱾ ᱛᱚ ᱪᱮᱫ ᱢᱮᱱᱟ, ᱡᱟᱭᱦᱳᱠ, ᱴᱷᱤᱠ ᱜᱮᱭᱟ᱾ ᱛᱚ ᱛᱮᱦᱮᱧᱟᱜ ᱫᱤᱱ ᱨᱮ ᱢᱟᱱᱟᱣ ᱯᱨᱳᱜᱨᱟᱢ ᱢᱚᱡᱽ ᱜᱮᱞᱮ ᱢᱟᱱᱟᱣ ᱠᱮᱫᱟ, ᱢᱚᱡᱽ ᱜᱮ ᱦᱩᱭᱱᱟ᱾ ᱟᱥᱩᱣᱟᱜ ᱡᱟᱱᱟᱢ ᱢᱟᱦᱟ ᱛᱟᱦᱮᱸ ᱠᱟᱱᱟ, ᱞᱟᱹᱭ ᱢᱮ, 18 ᱫᱷᱟᱣᱟᱜ, ᱢᱮᱛᱟᱜ ᱢᱮ, 2005, 26 ᱢᱟᱨᱪ ᱛᱟᱹᱨᱤᱠᱷ ᱨᱮ ᱦᱟᱨᱯᱟᱛᱟ ᱨᱮᱠᱚ ᱵᱮᱱᱟᱣ ᱞᱮᱫᱼᱟ᱾ ᱟᱨ ᱛᱮᱦᱮᱧ ᱱᱚᱣᱟ ᱫᱚ ᱪᱮᱫ ᱠᱟᱱᱟ, 23, 2023 ᱨᱮᱵᱚᱱ ᱞᱮᱵᱮᱫ ᱟᱠᱟᱫᱟ, ᱢᱚᱛᱞᱚᱵ 18 ᱵᱚᱪᱷᱚᱨ ᱦᱩᱭᱱᱟ᱾ ᱛᱚ ᱱᱟᱭ ᱱᱟᱯᱟᱭ ᱛᱮ ᱦᱩᱭᱱᱟ᱾ ᱪᱮᱫ ᱞᱮᱠᱟᱛᱮ ᱛᱤᱱᱟᱹᱜ ᱪᱮᱫ ᱠᱚ ᱠᱟᱹᱢᱤ ᱦᱩᱭᱱᱟ, ᱪᱮᱫ ᱠᱚᱫᱚ ᱠᱟᱹᱢᱤ ᱥᱟᱠᱥᱮᱥᱯᱷᱩᱞ ᱮᱱᱟ, ᱪᱮᱫ ᱠᱚᱫᱚ ᱟᱱᱥᱟᱠᱥᱮᱥᱯᱷᱩᱞ ᱠᱟᱱᱟ, ᱚᱱᱟ ᱠᱚᱠᱚ ᱞᱟᱹᱭ ᱟᱸᱡᱚᱢᱟᱫ ᱞᱮᱭᱟ᱾ ᱛᱚ ᱴᱷᱤᱠ ᱜᱮᱭᱟ, ᱚᱱᱟ ᱠᱚ ᱡᱩᱫᱤ ᱟᱸᱡᱚᱢ ᱥᱟᱱᱟᱭᱮᱫ ᱵᱚᱱ ᱠᱷᱟᱡ, ᱯᱮᱡᱽ ᱢᱮᱱᱟᱜᱼᱟ ᱜᱟᱨᱩᱵᱷᱟᱥᱟ, ᱚᱞ ᱥᱟᱱᱛᱟᱲ ᱥᱴᱩᱰᱮᱱᱴ ᱤᱭᱩᱱᱤᱭᱚᱱ ᱟᱥᱩ ᱜᱟᱨᱩᱵᱷᱟᱥᱟ ᱟᱧᱪᱚᱞᱤᱠ, ᱚᱱᱟᱨᱮ ᱞᱟᱭᱤᱵᱷ ᱤᱧ ᱮᱢ ᱞᱮᱜᱼᱟ᱾ ᱚᱱᱟ ᱯᱮᱡᱽ ᱤᱧ ᱜᱤᱧ ᱪᱟᱞᱟᱣᱮᱫ ᱠᱟᱱᱟ᱾ ᱛᱚ ᱚᱱᱟ ᱯᱮᱡᱽ ᱨᱮᱯᱮ ᱧᱮᱞ ᱫᱟᱲᱮᱭᱟᱜᱼᱟ ᱞᱟᱭᱤᱵᱷ, ᱚᱸᱰᱮ ᱵᱷᱤᱰᱤᱭᱳ ᱯᱮ ᱧᱮᱞ ᱫᱟᱲᱮᱭᱟᱜᱼᱟ, ᱚᱸᱰᱮᱱᱟᱜ ᱥᱯᱤᱪ ᱠᱚ ᱡᱩᱫᱤ ᱡᱟᱹᱨᱩᱲ ᱯᱮ ᱠᱷᱟᱱ᱾ ᱛᱚ ᱴᱷᱤᱠ ᱜᱮᱭᱟ, ᱛᱚ ᱟᱹᱰᱤ ᱵᱟᱹᱧ ᱫᱮᱨᱤ ᱵᱚᱱᱟ᱾ ᱛᱚ ᱱᱤᱛᱚᱜ ᱦᱮᱡ ᱠᱟᱹᱱᱟᱹᱧ, ᱛᱚ ᱞᱟᱸᱜᱟ ᱜᱮ ᱟᱹᱭᱠᱟᱹᱜ ᱠᱟᱱᱟ᱾ ᱛᱚ ᱱᱤᱛᱚᱜ ᱯᱷᱨᱮᱥ ᱵᱟᱲᱟ ᱠᱟᱛᱮ ᱛᱷᱚᱲᱟ ᱜᱟᱱ ᱜᱤᱛᱤᱡ ᱡᱤᱨᱟᱹᱣ ᱦᱩᱭᱩᱜ ᱡᱟᱹᱨᱩᱲᱟ, ᱟᱨ ᱜᱤᱛᱤᱡ ᱠᱚ ᱡᱟᱹᱨᱩᱲᱟ, ᱪᱮᱫ ᱮᱢ ᱢᱮᱱᱟ, ᱞᱟᱸᱜᱟ ᱜᱮ ᱟᱹᱭᱠᱟᱹᱜ ᱠᱟᱱᱟ᱾ ᱛᱚ ᱴᱷᱤᱠ ᱜᱮᱭᱟ, ᱵᱟᱭ ᱵᱟᱭ, ᱟᱨᱦᱚᱸ ᱵᱚᱱ ᱧᱟᱯᱟᱢᱟ ᱫᱚᱥᱟᱨ ᱢᱤᱫᱴᱮᱱ ᱱᱚᱝᱠᱟᱱᱟᱜ ᱢᱤᱫᱴᱮᱱ ᱱᱟᱯᱟᱭ ᱵᱞᱚᱜ ᱵᱷᱤᱰᱤᱭᱳ ᱨᱮᱜᱮ᱾ ᱢᱟ ᱮᱱᱠᱷᱟᱱ ᱡᱚᱛᱚ ᱠᱚ ᱵᱟᱭ ᱵᱟᱭ᱾ ᱨᱚᱲ ᱛᱟᱞᱟᱝ ᱢᱮ ᱵᱟᱵᱟ, ᱵᱟᱭ ᱵᱟᱭ ᱚᱱᱠᱟᱭ ᱢᱮ, ᱵᱟᱭ ᱵᱟᱭ᱾ ᱴᱷᱤᱠ ᱜᱮᱭᱟ, ᱵᱟᱭ ᱵᱟᱭ, ᱜᱩᱰ ᱱᱟᱭᱤᱴ᱾